ᱪᱮᱫᱟᱜ ᱫᱟᱞ ᱫᱩᱭ? ᱟᱢ ᱪᱟᱞᱟᱜ ᱢᱮ ᱠᱚᱞᱮᱠᱴᱚᱨ᱾ ᱡᱤᱱᱫᱟᱵᱟᱫ, ᱡᱤᱱᱫᱟᱵᱟᱫ᱾ ᱜᱚᱴᱟ ᱨᱮᱭᱟᱜ ᱩᱴᱷᱟᱹᱣ ᱠᱟᱜ ᱢᱮ᱾ ᱩᱱᱤ ᱴᱩᱯᱤ ᱵᱟᱞᱟ ᱩᱴᱷᱟᱹᱣ ᱢᱮ, ᱴᱩᱯᱤ ᱵᱟᱞᱟ᱾ ᱮᱢ ᱠᱟᱫᱟ ᱟᱞᱮ ᱞᱮ ᱵᱩᱡᱷᱟᱹᱣ᱾ 13 ମିଟର ମାତ୍ର। ଗୋଟେ ମିଟର ଛାଡ଼ିକି ଇଆଡ଼କୁ 12 ମିଟର। ᱟᱞᱚᱯᱮ ᱵᱟᱠᱚ ᱦᱚᱪᱚ᱾ ᱡᱤᱱᱫᱟᱵᱟᱫ, ᱡᱤᱱᱫᱟᱵᱟᱫ᱾ ᱯᱷᱟᱸᱠᱟ ᱜᱮᱭᱟ᱾ ᱜᱟᱹᱰᱤ ᱟᱹᱜᱩ ᱠᱟᱛᱮ ᱤᱭᱟᱹᱭᱟ, ᱩᱱᱤ ᱜᱮ ᱵᱚᱱ ᱠᱚᱭᱮᱭᱟ ᱯᱩᱭᱥᱟᱹ ᱫᱮ᱾ ᱞᱚᱦᱚᱢᱚᱜ ᱢᱮ, ᱨᱟᱯᱟᱜ ᱞᱮᱢ᱾ ᱚᱸᱰᱮ ᱜᱮᱵᱚᱱ ᱛᱚᱯᱟ ᱞᱮᱭᱟ ᱱᱟᱛᱮ, ᱩᱱᱤ ᱤᱭᱟᱹ ᱠᱟᱭ᱾ ᱚᱸᱰᱮ ᱜᱮᱵᱚᱱ ᱛᱚᱯᱟ ᱞᱮᱭᱟ ᱱᱟᱦᱟᱜ᱾ ᱩᱱᱤ ᱜᱚᱦᱚᱲ ᱚᱰᱚᱠ ᱞᱟᱹᱜᱤᱫ᱾ ମନ୍ଦିର ଅନିଷ୍ଟ ହଉଛି ମାନେ ଏମିତି ସବୁ ହବ। ମନ୍ଦିର ଯେତେବେଳେ ଅନିଷ୍ଟ ହଉଛି ଏମିତି ସବୁ ହବ। ଆହୁରି ଆଗକୁ ଆଗକୁ ଦେଖ କଣ ହବ। ନିଜେ ନିଜେ ମା ସବୁ ବାହାରିକି ସମସ୍ତଙ୍କୁ ଏକାଥର ଶେଷ କରିଦବ। ଭଲ ହବ ତ, ସମସ୍ତେ ଶେଷ ହେଇଯିବ, ଭଲ ହବ, ଆଉ କେହି ନଥିବେ, କିଛି ହବନି।